ᱟᱨ ᱱᱤᱭᱟᱹ ᱥᱚᱢᱚᱭ ᱨᱮ ᱟᱵᱚ ᱚᱠᱟᱴᱟᱜ ᱵᱚᱱ ᱧᱮᱞᱮᱫ ᱠᱟᱱ ᱟᱵᱚ ᱞᱟᱦᱟᱨᱮ ᱢᱤᱫᱴᱮᱱ ᱜᱤᱨᱡᱟᱹ ᱚᱲᱟᱜ, ᱱᱚᱣᱟ ᱵᱮᱱᱟᱣ ᱨᱮ ᱟᱹᱰᱤ ᱩᱛᱟᱹᱨ ᱟᱭᱢᱟ ᱞᱮᱠᱟᱱᱟᱜ ᱦᱟᱨᱚᱱ ᱠᱚᱥᱴᱚ, ᱫᱩᱠ ᱢᱩᱦᱤᱢ ᱛᱟᱦᱮᱸ ᱠᱟᱱᱟ᱾ ᱢᱮᱱᱠᱷᱟᱱ ᱤᱥᱥᱚᱨ ᱢᱚᱡᱽ ᱫᱤᱱ, ᱢᱚᱡᱽ ᱥᱚᱢᱚᱭ ᱮᱢᱟ ᱵᱚᱱᱟ᱾ ᱟᱨ ᱚᱱᱠᱟ ᱥᱮᱫ ᱞᱮᱠᱟᱛᱮ ᱱᱚᱜᱼᱚᱭ ᱱᱚᱣᱟ ᱱᱚᱭ ᱠᱚᱱᱯᱷᱟᱨᱮᱱᱥ ᱨᱮᱵᱚᱱ ᱡᱟᱨᱣᱟ ᱟᱠᱟᱱ, ᱟᱫᱚ ᱱᱚᱣᱟ ᱡᱟᱨᱣᱟ ᱨᱮ ᱢᱤᱫ ᱟᱵᱚ ᱚᱠᱟᱴᱟᱜ ᱟᱵᱚ ᱵᱚᱱ ᱤᱥᱚᱨ ᱵᱚᱱ ᱥᱮᱵᱟ ᱥᱟᱨᱟᱣ ᱞᱟᱹᱜᱤᱫ ᱵᱚᱱ ᱵᱮᱱᱟᱣ ᱟᱠᱟᱫ ᱚᱱᱟ ᱚᱲᱟᱜ ᱛᱮᱦᱮᱧᱟᱜ ᱱᱚᱣᱟ ᱫᱩᱣᱟᱹᱨ ᱡᱷᱤᱡ ᱫᱚ ᱦᱩᱭᱩᱜ ᱛᱟᱵᱚᱱᱟ᱾ ᱟᱫᱚ ᱚᱱᱟ ᱞᱟᱦᱟᱨᱮ ᱟᱵᱚ ᱦᱚᱲ ᱜᱚᱢᱠᱮ ᱛᱮᱵᱚᱱ ᱩᱯᱨᱩᱢᱮᱭᱟ᱾ ᱦᱟᱞᱮᱞᱩᱭᱟ! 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 ᱨᱮᱭᱟᱲ ᱠᱟᱱᱟ ᱥᱮ ᱵᱟᱝ? ᱚᱱᱟᱛᱮ ᱯᱟᱥᱮᱡ ᱨᱚᱲ ᱠᱚᱦᱚᱸ ᱤᱭᱟᱹᱣ ᱠᱟᱱ ᱛᱟᱵᱚᱱᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱢᱟᱲᱟᱝ ᱨᱮ ᱤᱥᱚᱨ ᱵᱟᱵᱟ ᱵᱚᱱ ᱥᱟᱨᱦᱟᱣ ᱫᱮ ᱠᱟᱱᱟ ᱮᱱᱛᱮᱫ᱾ ᱛᱮᱦᱮᱧ ᱟᱹᱰᱤ ᱟᱹᱰᱤ ᱡᱟᱭᱜᱟ ᱠᱷᱚᱱᱮ ᱥᱚᱦᱚᱨ ᱥᱮᱴᱮᱨ ᱦᱚᱪᱚ ᱟᱠᱟᱫ ᱵᱚᱱᱟ᱾ ᱪᱮᱫᱟᱜ ᱥᱮ ᱱᱚᱰᱮ ᱚᱠᱟᱴᱟᱜ ᱫᱚ ᱟᱛᱢᱟ ᱨᱮᱭᱟᱜ ᱡᱚᱢᱟᱜ ᱴᱷᱟᱹᱣᱠᱟᱹᱜ ᱠᱟᱱ ᱟᱨ ᱚᱱᱟ ᱟᱯᱱᱟᱨ ᱞᱟᱹᱜᱤᱫ ᱛᱮ ᱟᱨ ᱚᱱᱟ ᱫᱚ ᱟᱵᱚ ᱵᱟᱧᱪᱟᱣ ᱧᱟᱢ ᱞᱟᱹᱜᱤᱫ ᱛᱮ ᱟᱹᱰᱤ ᱟᱸᱥ ᱠᱟᱛᱮ ᱟᱭᱢᱟ ᱡᱟᱭᱜᱟ ᱠᱷᱚᱡ ᱵᱚᱱ ᱦᱮᱡ ᱟᱠᱟᱱᱟ᱾ ᱚᱱᱟ ᱤᱭᱟᱹᱛᱮ ᱱᱟᱯᱟᱭ ᱛᱮ ᱟᱹᱜᱩ ᱟᱠᱟᱫ ᱵᱚᱱᱟ ᱤᱥᱚᱨ ᱵᱟᱵᱟ, ᱩᱱᱤᱜᱮ ᱟᱹᱰᱤ ᱥᱟᱨᱦᱟᱣ ᱵᱚᱱ ᱮᱢᱟᱭ ᱠᱟᱱᱟ᱾ ᱛᱮᱦᱮᱧ ᱥᱟᱶᱛᱮ ᱡᱚᱦᱟᱨ ᱟᱠᱚ ᱠᱟᱹᱱᱟᱹᱧ ᱤᱧ ᱥᱮᱫ ᱠᱷᱚᱱ, ᱱᱚᱣᱟ ᱚᱠᱟᱴᱟᱜ ᱫᱚ ᱥᱟᱱᱛᱟᱲ ᱵᱟᱯᱴᱤᱥᱴ ᱯᱷᱮᱞᱳᱥᱤᱯ ᱨᱮᱱ ᱠᱚᱢᱤᱴᱤ, ᱯᱟᱥᱴᱚᱨ ᱥᱟᱦᱮᱵᱽ, ᱥᱟᱶᱛᱮ ᱯᱨᱮᱥᱤᱰᱮᱱᱴ, ᱥᱮᱠᱨᱮᱴᱟᱨᱤ, ᱤᱱᱟᱹ ᱠᱟᱛᱮ ᱥᱟᱨᱮᱡ ᱡᱚᱛᱚ ᱱᱟᱯᱲᱟᱜ ᱱᱟᱯᱲᱟᱜ ᱢᱟᱱᱚᱛᱟᱱ ᱠᱚ, ᱟᱨ ᱥᱟᱶᱛᱮ ᱚᱠᱟ ᱴᱷᱟᱹᱭ ᱨᱮ ᱱᱚᱣᱟ ᱴᱷᱟᱹᱭ ᱨᱮᱱ ᱯᱷᱮᱞᱳᱥᱤᱯ ᱨᱮᱱ ᱯᱨᱮᱥᱤᱰᱮᱱᱴ, ᱥᱮᱠᱨᱮᱴᱟᱨᱤ ᱠᱚ ᱧᱩᱛᱩᱢ᱾ ᱟᱪᱪᱷᱟ, ᱜᱟᱱᱰᱟ ᱞᱚᱸᱜᱟ ᱨᱮᱱ ᱠᱚᱢᱤᱴᱤ ᱦᱚᱸ ᱟᱹᱰᱤ ᱟᱹᱰᱤ ᱥᱟᱨᱦᱟᱣ ᱤᱧ ᱥᱮᱫ ᱠᱷᱚᱡ᱾ ᱮᱱᱛᱮᱫ ᱤᱥᱚᱨᱟᱜ ᱤᱛᱟᱹ ᱮᱨ ᱟᱯᱷᱚᱨ ᱞᱟᱹᱜᱤᱫ ᱱᱚᱰᱮ ᱡᱟᱭᱜᱟ ᱠᱚ ᱮᱢᱟᱫ ᱵᱚᱱᱟ ᱥᱟᱱᱛᱟᱲ ᱵᱟᱯᱴᱤᱥᱴ ᱯᱷᱮᱞᱳᱥᱤᱯ ᱨᱮᱱ᱾ ᱚᱱᱟ ᱤᱭᱟᱹᱛᱮ ᱚᱱᱟ ᱫᱚ ᱮᱠᱮᱱ ᱤᱥᱚᱨᱟᱜ ᱵᱚᱱᱫᱳᱵᱚᱥ ᱠᱟᱱᱟ ᱟᱨ ᱟᱵᱚ ᱛᱮᱭᱟᱜ ᱵᱚᱱᱫᱳᱵᱚᱥ ᱫᱚ ᱵᱟᱝ ᱠᱟᱱᱟ᱾ ᱚᱱᱟ ᱤᱭᱟᱹᱛᱮ ᱢᱟᱲᱟᱝ ᱨᱮ ᱤᱥᱚᱨ ᱫᱚ ᱥᱟᱨᱦᱟᱣ ᱦᱩᱭᱩᱜ ᱛᱟᱵᱚᱱᱟ᱾ ᱪᱮᱫᱟᱜ ᱥᱮ ᱠᱚᱞᱚᱥᱤ 3 ᱦᱟᱹᱴᱤᱧ 17 ᱟᱜ ᱠᱟᱹᱞᱤ ᱨᱮᱭ ᱢᱮᱱ ᱠᱟᱫᱟ, ᱨᱚᱲ ᱥᱮ ᱡᱟᱦᱟᱱᱟᱜ ᱜᱮᱯᱮ ᱪᱤᱠᱟᱹᱭ, ᱤᱥᱥᱚᱨ ᱧᱩᱛᱩᱢ ᱛᱮ ᱱᱟᱭᱵᱟ ᱡᱤᱥᱩ ᱧᱩᱛᱩᱢ ᱛᱮ ᱪᱤᱠᱟᱹᱭ ᱯᱮ᱾ ᱚᱱᱟ ᱤᱭᱟᱹᱛᱮ ᱛᱤᱦᱤᱧ ᱟᱵᱚ ᱱᱚᱣᱟ ᱚᱠᱟᱴᱟᱜ ᱫᱚ ᱤᱥᱥᱚᱨᱟᱜ ᱠᱟᱛᱷᱟ ᱠᱚ ᱟᱯᱱᱟᱨ ᱞᱟᱹᱜᱤᱫ ᱛᱮ, ᱵᱚᱞᱚᱜ ᱞᱟᱹᱜᱤᱫ ᱛᱮ ᱱᱚᱣᱟ ᱫᱩᱣᱟᱹᱨ ᱢᱟ ᱡᱷᱤᱡ ᱡᱟᱹᱨᱩᱲ ᱛᱟᱵᱚᱱᱟ᱾ ᱟᱨ ᱚᱱᱟ ᱢᱟᱲᱟᱝ ᱨᱮ ᱤᱥᱥᱚᱨ ᱵᱟᱵᱟ ᱫᱮᱞᱟ ᱵᱚᱱ ᱥᱟᱨᱦᱟᱣᱮᱭᱟ, ᱤᱧ ᱠᱚᱭ ᱛᱟᱵᱚᱱᱟ᱾ ᱮᱢᱟᱢ ᱠᱟᱱᱟ᱾ ᱫᱟᱭᱟ ᱯᱨᱚᱵᱷᱩ ᱤᱥᱥᱚᱨ, ᱛᱤᱦᱤᱧ ᱱᱚᱣᱟ ᱚᱲᱟᱜ ᱞᱮ ᱡᱷᱤᱡ ᱨᱮ ᱟᱢᱮᱢ ᱜᱚᱲᱚ ᱞᱮᱭᱟ, ᱡᱤᱣᱤ ᱛᱮᱢ ᱯᱮᱨᱮᱡ ᱞᱮᱭᱟ, ᱡᱤᱣᱤ